ᱥᱟᱱᱟᱢ ᱠᱚᱜᱮ ᱡᱚᱦᱟᱨ᱾ ᱤᱧ ᱨᱚᱵᱤ ᱢᱟᱱᱰᱤ ᱟᱨ ᱨᱚᱵᱤ ᱢᱟᱱᱰᱤ ᱚᱯᱷᱤᱥᱤᱭᱟᱞ ᱤᱭᱩᱴᱩᱵᱽ ᱪᱮᱱᱮᱞ ᱨᱮ ᱥᱟᱱᱟᱢ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱛᱚ ᱛᱮᱦᱮᱧ ᱞᱮ ᱯᱨᱳᱜᱨᱟᱢ ᱠᱮᱜᱼᱟ ᱞᱮ ᱱᱚᱣᱟ ᱫᱟᱣᱱᱟ ᱵᱩᱨᱩ ᱯᱟᱛᱟ ᱨᱮ᱾ ᱵᱟᱯᱮ ᱧᱮᱞ ᱫᱟᱲᱮᱭᱟᱜ ᱠᱟᱱᱟ, ᱱᱚᱜᱼᱚᱭ ᱪᱮᱫ ᱠᱚ ᱞᱟᱹᱭᱟ, ᱯᱤᱨᱤᱞ ᱯᱤᱨᱤᱞ ᱠᱚ ᱟᱠᱟ ᱟᱠᱟᱜᱼᱟ᱾ ᱟᱹᱰᱤ ᱪᱚᱨᱚᱠ ᱜᱮ ᱧᱮᱞᱚᱜ ᱠᱟᱱᱟ᱾ ᱱᱚᱰᱮ ᱞᱮ ᱯᱨᱳᱜᱨᱟᱢ ᱠᱮᱜᱼᱟ᱾ ᱟᱫᱚ ᱯᱨᱳᱜᱨᱟᱢ ᱫᱚ ᱦᱟᱸᱜ ᱱᱤᱛᱚᱜ ᱪᱟᱵᱟ ᱟᱠᱟᱱᱟ᱾ ᱱᱚᱜᱼᱚᱭ ᱯᱮ ᱧᱮᱞ ᱫᱟᱲᱮᱭᱟᱜ ᱠᱟᱱᱟ ᱯᱩᱨᱟᱹ ᱵᱩᱨᱩ ᱠᱚ ᱛᱟᱵᱚᱱ᱾ ᱵᱩᱨᱩ ᱨᱮ ᱡᱚᱡᱚ ᱫᱟᱨᱮ ᱠᱚ, ᱪᱮᱫ ᱫᱟᱨᱮ ᱠᱚᱪᱚ ᱢᱮᱱᱟᱜᱼᱟ᱾ ᱯᱩᱨᱟᱹ ᱱᱚᱣᱟ ᱫᱚ ᱵᱩᱨᱩ ᱠᱟᱱᱟ, ᱯᱩᱨᱟᱹ ᱫᱷᱤᱨᱤ ᱢᱮᱱᱟᱜᱼᱟ᱾ ᱟᱫᱚ ᱱᱤᱛᱚᱜ ᱫᱚ ᱱᱟᱦᱟᱜ ᱛᱩᱯᱩᱱ ᱞᱮ ᱪᱟᱞᱟᱜ ᱠᱟᱱᱟ᱾ ᱱᱚᱛᱮ ᱨᱮᱠᱚ ᱞᱟᱹᱭᱮᱫᱼᱟ ᱱᱟᱦᱟᱜ, ᱚᱱᱛᱮ ᱨᱮ ᱜᱟᱰᱟ ᱠᱚ ᱢᱮᱱᱟᱜᱼᱟ, ᱵᱟᱸᱫᱷ ᱠᱚ ᱢᱮᱱᱟᱜᱼᱟ᱾ ᱟᱨ ᱥᱟᱶᱨᱮ ᱱᱟᱦᱟᱜ ᱢᱮᱱᱟᱜ ᱠᱚᱣᱟ ᱞᱟᱹᱭᱠᱮᱥᱟ ᱥᱟᱨ᱾ ᱟᱨ ᱱᱟᱣᱟ ᱜᱮ ᱱᱟᱦᱟᱜ ᱡᱚᱭᱮᱱ ᱟᱠᱟᱫ ᱛᱟᱞᱮᱭᱟ ᱱᱩᱭ ᱫᱟᱥᱚ ᱫᱟ᱾ ᱥᱟᱱᱟᱢ ᱠᱚ ᱢᱟ ᱡᱚᱦᱟᱨ ᱜᱮ᱾ ᱦᱳᱭ᱾ ᱟᱨ ᱦᱟᱱᱛᱮ ᱨᱮ ᱥᱚᱲᱚ ᱫᱟ, ᱟᱨ ᱦᱟᱱᱛᱮ ᱨᱮ ᱟᱞᱮ ᱰᱨᱟᱭᱵᱷᱟᱨ ᱱᱟᱦᱟᱜ ᱦᱤᱡᱩᱜ ᱠᱟᱱᱟ, ᱛᱮᱦᱮᱧ ᱫᱚᱭ ᱜᱚᱲᱚ ᱟᱠᱟᱫ ᱞᱮᱭᱟ ᱛᱩᱯᱩᱱ ᱱᱟᱦᱟᱜ᱾ ᱟᱹᱞᱤᱧ ᱢᱟ ᱟᱹᱰᱤ ᱠᱷᱚᱛᱚᱨᱱᱟᱠ ᱦᱚᱲ ᱠᱟᱹᱱᱟᱹᱧ ᱟᱹᱞᱤᱧ ᱫᱚ᱾ ᱟᱹᱞᱤᱧ ᱠᱟᱹᱴᱤᱡ ᱟᱹᱞᱤᱧᱟᱜ ᱨᱩᱯ ᱨᱚᱝ ᱦᱚᱸ ᱛᱟᱹᱞᱤᱧ ᱚᱞᱚᱜ ᱜᱮᱭᱟ᱾ ᱚᱞᱚᱜ ᱜᱮᱭᱟ, ᱦᱮᱸ? ᱚᱞᱚᱜ ᱢᱟᱱᱮ ᱟᱫᱚ ᱪᱮᱫ ᱵᱚ ᱢᱮᱱᱟ, ᱟᱹᱞᱤᱧ ᱢᱟ ᱡᱚᱛᱚ ᱥᱟᱞᱟᱜ ᱜᱮᱞᱤᱧ ᱢᱮᱥᱟ ᱫᱟ᱾ ᱦᱳᱭ, ᱦᱳᱭ, ᱦᱳᱭ᱾ ᱢᱟᱱᱮ ᱟᱹᱵᱤᱱ ᱫᱚ ᱟᱹᱲᱩ ᱞᱮᱠᱟᱱ᱾ ᱱᱤᱦᱟᱹᱛ, ᱱᱤᱦᱟᱹᱛ, ᱟᱹᱲᱩ ᱞᱮᱠᱟᱱ᱾ ᱡᱤᱞ ᱥᱟᱞᱟᱜ, ᱫᱟᱹᱞ ᱥᱟᱞᱟᱜ, ᱡᱚᱛᱚ ᱥᱟᱞᱟᱜ ᱜᱟᱱᱚᱜᱼᱟ᱾ ᱡᱚᱛᱚ ᱥᱟᱞᱟᱜ, ᱫᱟᱹᱞ ᱥᱟᱞᱟᱜ, ᱟᱲᱟᱜ ᱥᱟᱞᱟᱜ, ᱦᱟᱹᱠᱩ ᱥᱟᱞᱟᱜ ᱦᱚᱸ᱾ ᱡᱚᱛᱚ ᱥᱟᱞᱟᱜ ᱜᱮ᱾ ᱟᱹᱰᱤ ᱜᱮᱞᱤᱧ ᱥᱚᱲᱚᱢ᱾ ᱟᱹᱵᱤᱱ ᱫᱚ ᱟᱹᱲᱩ, ᱟᱹᱲᱩ᱾ ᱦᱳᱭ, ᱦᱳᱭ, ᱟᱹᱲᱩ ᱚᱱᱠᱟ ᱜᱮ ᱵᱷᱟᱹᱵᱤ ᱠᱟᱜ ᱵᱤᱱ᱾ ᱡᱚᱛᱚ ᱥᱟᱞᱟᱜ ᱜᱮ ᱟᱹᱞᱤᱧ ᱫᱚ ᱥᱚᱲᱚᱢ ᱥᱤᱵᱤᱞᱚᱜᱼᱟ᱾ ᱴᱷᱤᱠ᱾ ᱟᱫᱚ ᱱᱚᱜᱼᱚ ᱱᱚᱝᱠᱟ ᱞᱮ ᱛᱟᱲᱟᱢ ᱟᱠᱟᱫᱼᱟ ᱱᱟᱦᱟᱜ, ᱛᱩᱯᱩᱱ ᱡᱟᱭᱜᱟ ᱞᱮ ᱯᱟᱸᱡᱟᱭᱮᱫᱼᱟ᱾ ᱟᱫᱚ ᱱᱚᱜᱼᱚᱭ ᱱᱟᱦᱟᱜ ᱦᱟᱱᱟ ᱫᱷᱟᱨᱮ ᱠᱷᱚᱱᱟᱜ ᱡᱟᱦᱟᱸᱧ ᱫᱮᱠᱷᱟᱣᱟᱫ ᱯᱮ ᱫᱚ ᱱᱟᱦᱟᱜ, ᱡᱟᱦᱟᱸ ᱵᱩᱨᱩ ᱱᱟᱦᱟᱜ, ᱚᱱᱟ ᱫᱚ ᱱᱟᱦᱟᱜ ᱦᱟᱱᱠᱟ ᱛᱮ ᱦᱚᱨ ᱦᱚᱨ ᱛᱮ ᱱᱚᱝᱠᱟ ᱛᱮᱞᱮ ᱦᱮᱡ ᱮᱱᱟ᱾ ᱟᱨ ᱱᱚᱣᱟ ᱦᱚᱨ ᱦᱚᱨ ᱛᱮ, ᱢᱟᱱᱮ ᱦᱟᱱᱠᱟ ᱛᱮ ᱟᱹᱪᱩᱨ ᱠᱟᱛᱮ ᱞᱮ ᱦᱮᱡ ᱮᱱᱟ᱾ ᱟᱫᱚ ᱱᱚᱜᱼᱚᱭ ᱛᱟᱨᱟ ᱚᱱᱟ ᱵᱩᱨᱩ ᱫᱚ ᱱᱟᱦᱟᱜ, ᱵᱩᱨᱩ ᱫᱚ ᱵᱟᱠᱚ ᱞᱟᱹᱭᱟ, ᱱᱚᱣᱟ ᱫᱚ ᱯᱟᱞᱮᱫ ᱰᱩᱝᱨᱤ ᱠᱟᱱᱟ᱾ ᱰᱩᱝᱨᱤ ᱞᱮᱠᱟ ᱞᱮ ᱵᱩᱡᱷᱟᱹᱣᱮᱫᱼᱟ᱾ ᱚᱱᱠᱟ ᱞᱮ ᱛᱟᱲᱟᱢ ᱟᱠᱟᱫᱼᱟ᱾ ᱟᱫᱚ ᱫᱟᱥᱚ ᱫᱟᱭ ᱛᱟᱭᱚᱢ ᱧᱚᱜ ᱟᱠᱟᱱ ᱛᱟᱞᱮᱭᱟ, ᱚᱱᱮ ᱯᱷᱳᱱ ᱛᱮ ᱨᱚᱯᱚᱲ ᱠᱟᱱᱟᱭ᱾ ᱡᱟᱦᱟᱸ ᱫᱚ ᱡᱟᱦᱟᱱ ᱜᱮ, ᱱᱚᱣᱟ ᱠᱚᱨᱮᱱᱟᱜ ᱥᱤᱱᱟᱨᱤ ᱠᱚ ᱟᱹᱰᱤ ᱛᱟᱜᱽᱲᱟ ᱧᱮᱞᱚᱜ ᱠᱟᱱᱟ ᱯᱩᱨᱟᱹ᱾ ᱟᱨ ᱤᱧ ᱢᱟᱯᱮ ᱵᱟᱲᱟᱭ ᱜᱮᱭᱟ, ᱵᱩᱨᱩ ᱫᱤᱥᱚᱢ ᱢᱟ ᱟᱹᱰᱤ ᱡᱳᱨᱤᱧ ᱠᱩᱥᱤᱭᱟᱜᱼᱟ᱾ ᱟᱫᱚ ᱛᱩᱯᱩᱱ ᱡᱟᱭᱜᱟ ᱞᱮ ᱥᱮᱴᱮᱨ ᱩᱛᱟᱹᱨ ᱟᱠᱟᱱᱟ᱾ ᱟᱫᱚ ᱱᱚᱜᱼᱚ ᱱᱚᱝᱠᱟᱱ ᱡᱟᱭᱜᱟ ᱨᱮ ᱱᱟᱦᱟᱜ ᱞᱮ ᱛᱩᱯᱩᱱ ᱞᱟᱹᱜᱤᱫᱼᱟ᱾ ᱱᱚᱜᱼᱚᱭ ᱛᱚᱨᱟ᱾ ᱟᱹᱰᱤ ᱢᱟᱨᱟᱝ ᱦᱟᱹᱠᱩᱭᱟ ᱵᱩᱠᱩᱫ ᱠᱮᱫ ᱫᱚ ᱚᱸᱰᱮ ᱢᱟ᱾ ᱦᱳᱭ, ᱟᱹᱰᱤ ᱢᱟᱨᱟᱝ ᱦᱟᱹᱠᱩ᱾ 5 ᱠᱤᱞᱳ 250 ᱜᱟᱱ ᱦᱩᱭᱩᱜᱼᱟ᱾ ᱦᱟᱹᱠᱩ না তোর খেলা দেখে যে কুমির বাচ্চা। না, না, ᱦᱟᱹᱠᱩᱴᱟ ছিল। ᱠᱩᱢᱤᱨ ᱵᱟᱪᱪᱟ ᱱᱟᱭ᱾ ᱚᱱᱠᱟ ᱞᱮ ᱦᱮᱡ ᱡᱟᱣᱨᱟ ᱟᱠᱟᱱᱟ, ᱫᱩᱲᱩᱵ ᱡᱟᱣᱨᱟ ᱵᱟᱲᱟ ᱟᱠᱟᱱᱟᱞᱮ᱾ ᱟᱫᱚ ᱛᱩᱯᱩᱱ ᱦᱟᱸᱜ ᱞᱮ ᱛᱩᱯᱩᱱ ᱞᱟᱹᱜᱤᱫᱼᱟ᱾ ᱛᱚ ᱯᱷᱟᱭᱱᱟᱞᱤ ᱡᱷᱚᱛᱚ ᱦᱚᱲᱞᱮ ᱛᱩᱯᱩ ᱦᱩᱭᱱᱟ᱾ ᱱᱚᱰᱮ ᱞᱮ ᱯᱟᱭᱨᱟᱭᱮᱱᱟ᱾ ᱫᱟᱜ ᱫᱚ ᱠᱟᱹᱴᱤᱡ ᱫᱟᱹᱨᱭᱟᱹ ᱫᱷᱟᱨᱟ ᱜᱮᱭᱟ, ᱵᱟᱴ ᱪᱮᱦᱨᱟ ᱵᱩᱡᱷᱟᱹᱣ ᱮᱱᱟ, ᱨᱮᱭᱟᱲ ᱫᱷᱟᱨᱟ᱾ ᱟᱹᱰᱤ ᱪᱮᱦᱨᱟ᱾ ᱡᱷᱚᱛᱚ ᱦᱚᱲᱞᱮ ᱛᱩᱯᱩ ᱦᱩᱭᱱᱟ᱾ ᱟᱫᱚ ᱱᱤᱛᱚᱜ ᱫᱚᱞᱮ ᱩᱴᱷᱟᱹᱣ ᱩᱛᱟᱹᱨᱚᱜᱼᱟ᱾ ᱟᱫᱚ ᱫᱮᱞᱟ ᱵᱚᱱ᱾ ᱦᱳᱭ, ᱫᱟᱨᱮ ᱛᱮ ᱮᱥᱮᱫ ᱟᱠᱟᱱᱟ ᱥᱮ᱾ ᱦᱮᱸ? ᱯᱟᱨᱚᱢ ᱫᱚ ᱯᱟᱨᱚᱢ ᱜᱮᱭᱟ ᱡᱮ, ᱟᱫᱚ ᱵᱟᱵᱚᱱ ᱧᱮᱞ ᱟᱠᱟᱫ ᱫᱚ᱾ ᱠᱷᱟᱹᱞᱤ ᱱᱚᱜᱼᱚᱭ ᱡᱮ ᱡᱟᱦᱟᱸ ᱫᱟᱨᱮ ᱧᱮᱞᱚᱜ ᱠᱟᱱ ᱫᱚ, ᱚᱸᱰᱮ ᱵᱷᱤᱛᱤᱨ ᱨᱮᱫᱚ ᱯᱩᱨᱟᱹ ᱫᱷᱤᱨᱤ ᱢᱮᱱᱟᱜᱼᱟ, ᱰᱩᱝᱨᱤ᱾ ᱰᱩᱝᱨᱤ, ᱟᱹᱰᱤ ᱪᱚᱨᱚᱠ, ᱢᱟᱱᱮ ᱡᱷᱤᱠ ᱰᱩᱝᱨᱤ ᱞᱮᱠᱟ, ᱟᱹᱰᱤ ᱥᱟᱺᱜᱤᱧ᱾ ᱯᱩᱨᱟᱹ ᱟᱹᱰᱤ ᱪᱮᱦᱨᱟ ᱫᱷᱤᱨᱤ ᱢᱮᱱᱟᱜᱼᱟ, ᱟᱫᱚ ᱫᱟᱨᱮ ᱛᱮ ᱮᱥᱮᱫ ᱟᱠᱟᱱᱟ, ᱵᱟᱯᱮ ᱧᱮᱞ ᱧᱟᱢᱮᱫᱼᱟ ᱦᱳᱭᱛᱳ᱾ ᱟᱫᱚ ᱱᱟᱣᱟ ᱦᱚᱲ ᱠᱟᱱᱟᱞᱮ, ᱟᱫᱚ ᱟᱞᱮ ᱦᱚᱸ ᱵᱟᱞᱮ ᱧᱮᱞ ᱟᱠᱟᱫ᱾ ᱩᱱᱠᱤᱱ ᱵᱟᱨᱭᱟ ᱜᱤᱫᱽᱨᱟᱹ ᱠᱤᱱ ᱞᱟᱹᱭᱮᱫᱼᱟ ᱡᱮ ᱵᱟᱝ ᱯᱟᱨᱚᱢ ᱜᱮᱭᱟ᱾ ᱟᱫᱚ ᱱᱟᱣᱟ ᱦᱚᱲ, ᱦᱮᱸ? ᱥᱮ ᱱᱚᱣᱟ ᱫᱚ ᱵᱩᱨᱩ ᱫᱚ ᱱᱟᱦᱟᱜ ᱵᱟᱝ ᱠᱟᱱᱟ, ᱰᱩᱝᱨᱤ ᱠᱟᱱᱟ ᱵᱟᱥᱮ? ᱦᱮᱸ᱾ ᱫᱷᱤᱨᱤ ᱠᱤᱱᱛᱩ ᱛᱟᱜᱽᱲᱟ ᱛᱟᱦᱮᱸ ᱠᱟᱱᱟ ᱵᱟᱥᱮ? ᱱᱚᱰᱮ ᱵᱟᱦᱟᱴᱟᱜ ᱟᱹᱰᱤ ᱪᱮᱦᱨᱟ ᱧᱮᱞᱚᱜ ᱠᱟᱱᱟ᱾ ᱱᱚᱜᱼᱚ ᱱᱟ ᱚᱲᱟᱜ ᱨᱮ, ᱱᱚᱣᱟ ᱫᱚ ᱫᱟᱱᱟ ᱟᱹᱛᱩ ᱠᱟᱱᱟ᱾ ᱵᱟᱦᱟᱴᱟᱜ ᱟᱹᱰᱤ ᱪᱮᱦᱨᱟ ᱧᱮᱞᱚᱜ ᱠᱟᱱᱟ, ᱮᱠᱫᱚᱢ ᱞᱚᱵᱷᱞᱤ᱾ ᱟᱫᱚ ᱟᱞᱮ ᱫᱚ ᱢᱟᱱᱮ ᱦᱚᱲᱟᱜ ᱡᱤᱱᱤᱥ ᱨᱮ ᱢᱟᱱᱮ ᱵᱟᱞᱮ ᱨᱟᱹᱯᱩᱫᱟ, ᱢᱟᱱᱮ ᱧᱮᱞ ᱜᱮ ᱟᱞᱮ ᱫᱚ ᱢᱮᱫ ᱛᱮᱜᱮ᱾ ᱠᱤᱱᱛᱩ ᱵᱟᱦᱟ ᱫᱚ ᱱᱚᱣᱟ ᱵᱟᱦᱟ ᱠᱟᱱ ᱜᱮᱭᱟ, ᱵᱚᱸᱜᱟ ᱴᱷᱟᱶ ᱨᱮᱫᱚ ᱵᱟᱠᱚ ᱞᱟᱜᱟᱣᱟ᱾ ᱱᱚᱣᱟ ᱪᱮ? ᱦᱮᱸ ᱵᱚᱞᱮ᱾ ᱦᱳᱭ᱾ ᱪᱮᱦᱨᱟ ᱜᱮ ᱧᱮᱞᱚᱜ ᱠᱟᱱᱟ ᱠᱤᱱᱛᱩ᱾ ᱱᱚᱣᱟ ᱫᱚ ᱧᱮᱞ ᱡᱚᱝ ᱜᱮ᱾ ᱦᱳᱭ, ᱦᱳᱭ᱾ ᱟᱫᱚ ᱫᱟᱣᱱᱟ ᱟᱹᱛᱩ ᱠᱩᱞᱦᱤ ᱢᱩᱪᱟᱹᱫ ᱨᱮᱱᱟᱜ ᱚᱲᱟᱜ ᱨᱮ᱾ ᱱᱚᱣᱟ ᱵᱟᱦᱟ ᱟᱨ ᱚᱱᱟ ᱤᱭᱟᱹ ᱵᱟᱦᱟ ᱫᱚ ᱵᱟᱠᱚ ᱞᱟᱜᱟᱣᱟ᱾ ᱚᱢᱚᱨᱤ᱾ ᱚᱢᱚᱨᱤ ᱫᱚ ᱵᱟᱝ᱾ ᱟᱫᱚ ᱛᱩᱯᱩᱱ ᱠᱷᱚᱱᱟᱜ ᱞᱮ ᱨᱩᱣᱟᱹᱲ ᱥᱮᱴᱮᱨᱮᱱᱟ᱾ ᱱᱤᱛᱚᱜ ᱫᱚ ᱱᱟᱦᱟᱜ ᱯᱷᱤᱨ ᱟᱞᱮᱭᱟᱜ ᱯᱷᱤᱞᱰ ᱞᱮ ᱥᱮᱴᱮᱨ ᱟᱠᱟᱜᱼᱟ᱾ ᱟᱫᱚ ᱛᱮᱦᱮᱧ ᱫᱚ ᱱᱟᱦᱟᱜ ᱱᱚᱰᱮ ᱜᱮ ᱱᱟᱦᱟᱜ ᱫᱟᱠᱟ ᱠᱚ ᱪᱚᱸᱫᱟ ᱟᱠᱟᱫ ᱞᱮᱭᱟ᱾ ᱟᱫᱚ ᱱᱚᱰᱮ ᱜᱮ ᱱᱟᱦᱟᱜ ᱡᱚᱢ ᱠᱟᱛᱮ ᱮᱠᱫᱚᱢ ᱞᱮ ᱩᱰᱩᱠᱚᱜᱼᱟ᱾ ᱱᱚᱰᱮᱱᱟᱜ ᱱᱟᱡᱟᱨᱟ ᱱᱚᱜᱼᱚᱭ ᱯᱮ ᱧᱮᱞ ᱫᱟᱲᱮᱭᱟᱜ ᱠᱟᱱᱟ ᱯᱩᱨᱟᱹ᱾ ᱦᱚᱞᱟ ᱱᱚᱰᱮ ᱯᱩᱨᱟᱹ ᱠᱚ ᱮᱱᱮᱡᱮᱫ ᱛᱟᱦᱮᱸᱫ᱾ ᱦᱳᱭ, ᱚᱱᱟ ᱨᱮᱱᱟᱜ ᱠᱞᱤᱯᱥ ᱠᱚ ᱱᱟᱦᱟᱜ ᱢᱮᱱᱟᱜᱼᱟ, ᱱᱟᱦᱟᱜ ᱤᱧ ᱫᱮᱠᱷᱟᱣ ᱯᱮ ᱛᱟᱵᱚᱣᱟ᱾ ᱦᱚᱞᱟ ᱪᱮᱫ ᱞᱮᱠᱟ ᱱᱚᱰᱮ ᱠᱚ ᱜᱩᱦᱩᱲ ᱞᱮᱜᱼᱟ, ᱯᱩᱨᱟᱹ ᱠᱚᱰᱨᱟ ᱜᱮ᱾ ᱱᱚᱜᱼᱚ ᱱᱚᱝᱠᱟ ᱟᱞᱮ ᱦᱚᱸᱞᱮ ᱥᱮᱴᱮᱨ ᱨᱮᱰᱤ ᱜᱚᱫ ᱮᱱᱟ ᱡᱚᱛᱚ ᱜᱮ᱾ ᱴᱮᱱᱴ ᱠᱚᱦᱚᱸ ᱠᱚ ᱥᱟᱢᱴᱟᱣ ᱪᱟᱵᱟ ᱠᱮᱜᱼᱟ, ᱪᱤᱭᱟᱹᱨ ᱦᱚᱸᱠᱚ ᱥᱟᱢᱴᱟᱣ ᱠᱮᱜᱼᱟ᱾ ᱟᱞᱮᱭᱟᱜ ᱞᱳᱰᱤᱝ ᱦᱚᱸ ᱪᱟᱵᱟᱭᱮᱱᱟ ᱯᱟᱞᱮ ᱱᱟᱦᱟᱜ᱾ ᱱᱤᱛᱚᱜ ᱫᱚᱞᱮ ᱟᱞᱮ ᱡᱟᱦᱟᱸ ᱞᱮ ᱥᱮᱴᱮᱨ ᱟᱠᱟᱫ ᱫᱚ, ᱱᱚᱣᱟ ᱫᱚ ᱡᱟᱢᱥᱚᱲᱟ ᱮᱠᱫᱚᱢ ᱠᱩᱞᱦᱤ ᱢᱩᱪᱟᱹᱫ ᱠᱟᱱᱟ᱾ ᱱᱚᱛᱮ ᱫᱚ ᱱᱟᱦᱟᱜ ᱵᱟᱹᱨᱯᱟᱫᱟ ᱟᱨ ᱱᱟᱛᱮ ᱫᱚ ᱱᱟᱦᱟᱜ ᱵᱚᱦᱲᱟᱜᱩᱲᱟᱹ᱾ ᱚᱱᱟ ᱛᱟᱞᱟ ᱨᱮ ᱱᱟᱦᱟᱜ ᱢᱮᱱᱟᱜ ᱞᱮᱭᱟ᱾ ᱡᱟᱢᱥᱚᱲᱟ ᱞᱮ ᱥᱮᱴᱮᱨ ᱟᱠᱟᱱᱟ᱾ ᱟᱫᱚ ᱱᱚᱰᱮ ᱱᱟᱦᱟᱜ ᱜᱟᱹᱰᱤ ᱫᱚ ᱠᱷᱟᱨᱟᱯ ᱫᱚ ᱵᱟᱭ ᱠᱷᱟᱨᱟᱯ ᱟᱠᱟᱱ ᱛᱟᱞᱮᱭᱟ ᱯᱟᱞᱮ, ᱠᱟᱹᱴᱤᱡ ᱜᱨᱤᱥ ᱧᱚᱜᱟᱜ ᱠᱟᱱᱟ᱾ ᱚᱱᱮ ᱱᱚᱜᱼᱚᱭ ᱯᱚᱴᱚᱜ ᱠᱟᱱᱟ᱾ ᱚᱸᱰᱮ ᱠᱷᱚᱱᱟᱜ ᱜᱨᱤᱥ ᱪᱟᱞᱟᱜ ᱠᱟᱱᱟ, ᱵᱷᱤᱛᱤᱨ ᱨᱮ ᱵᱚᱞᱚ ᱟᱠᱟᱱᱟᱭ ᱢᱤᱥᱛᱨᱤ ᱫᱚ᱾ ᱯᱩᱨᱟᱹ ᱯᱚᱪᱚᱨᱟᱜ ᱠᱟᱱᱟ ᱜᱨᱤᱥ ᱛᱮᱫ, ᱡᱟᱛᱮ ᱠᱤ ᱞᱮᱸᱡᱮᱨ ᱫᱷᱟᱨᱟᱭ ᱫᱟᱹᱲ ᱢᱟ᱾ ᱱᱚᱜᱼᱚ ᱱᱚᱰᱮ ᱜᱮ ᱯᱷᱚᱥ ᱯᱷᱚᱥ ᱥᱟᱰᱮ ᱠᱟᱱᱟ᱾ ᱱᱚᱜᱼᱚᱭ ᱚᱱᱟ ᱴᱟᱝᱠᱤ ᱨᱮᱜᱮ ᱜᱨᱤᱥ ᱫᱚ ᱢᱮᱱᱟᱜᱼᱟ, ᱱᱚᱣᱟ ᱴᱟᱝᱠᱤ ᱨᱮ ᱱᱟᱦᱟᱜ᱾ ᱱᱚᱜᱼᱚᱭ ᱢᱟᱱᱮ ᱵᱚᱭᱟᱢ ᱴᱟᱝᱠᱤ ᱨᱮ᱾ ᱦᱳᱭ᱾ ᱚᱸᱰᱮᱱᱟᱜ ᱯᱷᱚᱥ ᱯᱷᱚᱥᱚᱜ ᱠᱟᱱᱟ ᱱᱚᱜᱼᱚᱭ᱾ ᱛᱮ ᱨᱮᱱᱟᱜ ᱞᱤᱱ ᱞᱮᱠᱷᱟᱱ ᱱᱚᱰᱮ ᱯᱷᱚᱥ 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 ᱚᱱᱠᱟ ᱥᱟᱰᱮᱭᱟ᱾ ᱟᱨ ᱢᱤᱫ ᱰᱚᱸᱰᱮᱠ ᱛᱟᱺᱜᱤ ᱯᱮ ᱠᱷᱟᱹᱞᱤ᱾ ᱦᱮᱸ᱾ ᱚᱸᱰᱮ ᱱᱚᱜᱼᱚ ᱱᱟ ᱡᱤᱱᱤᱥᱴᱟᱜ ᱯᱷᱚᱥ ᱯᱷᱚᱥᱚᱜ ᱠᱟᱱᱟ᱾ ᱢᱮᱥᱤᱱ ᱦᱟᱱᱛᱮ ᱧᱚᱜ ᱠᱷᱚᱡ ᱮᱱᱟ᱾ ᱟᱞᱮ ᱥᱚᱢᱨᱟ ᱥᱟᱨ ᱮ ᱜᱚᱦᱚᱲ ᱤᱫᱤ ᱠᱮᱜᱼᱟ ᱚᱱᱟ ᱴᱟᱝᱠᱤ᱾ ᱵᱟᱝᱟ, ᱟᱫᱚ ᱢᱤᱥᱛᱨᱤ ᱜᱮ ᱦᱮᱡ ᱩᱰᱩᱠ ᱦᱮᱡ ᱮᱱᱟᱭ᱾ ᱩᱱᱤ ᱜᱮ ᱯᱚᱪᱚᱨᱟᱜ ᱠᱟᱱᱟᱭ, ᱩᱱᱤ ᱵᱟᱹᱲᱤ ᱯᱚᱪᱚᱨᱟᱜ ᱠᱟᱱᱟᱭ ᱮᱠᱫᱚᱢ ᱜᱨᱤᱥ᱾ ᱛᱚ ᱜᱟᱛᱮ ᱠᱚ, ᱟᱞᱮ ᱯᱷᱟᱭᱱᱟᱞᱤ ᱯᱷᱤᱞᱰ ᱞᱮ ᱥᱮᱴᱮᱨ ᱩᱛᱟᱹᱨ ᱟᱠᱟᱱᱟ ᱱᱚᱰᱮ ᱵᱚᱲᱡᱚᱱᱵᱚᱱᱤ᱾ ᱟᱨ ᱱᱤᱛᱚᱜ ᱫᱚ ᱟᱫᱚ ᱫᱮᱨᱤ ᱵᱟᱝᱟ, ᱱᱚᱜᱼᱚᱭ ᱱᱚᱣᱟ ᱯᱮᱱᱰᱮᱞ ᱦᱚᱸ ᱵᱮᱱᱟᱣ ᱟᱠᱟᱱᱟ᱾ ᱟᱨ ᱜᱨᱩᱯ ᱫᱚ ᱵᱟᱱᱟᱨ ᱥᱮᱴᱮᱨ ᱟᱠᱟᱱ ᱛᱟᱞᱮᱭᱟ᱾ ᱵᱚᱥ ᱠᱷᱟᱹᱞᱤ ᱦᱟᱸᱰᱮ ᱚᱱᱟ ᱢᱤᱫᱴᱟᱝ ᱰᱟᱹᱨ ᱱᱟᱦᱟᱜ ᱠᱚ ᱢᱟᱜ ᱧᱚᱜ ᱜᱮᱭᱟ, ᱚᱸᱰᱮ ᱯᱷᱟᱫᱟ ᱧᱚᱜ ᱜᱮᱭᱟ ᱠᱚ, ᱟᱫᱚ ᱜᱟᱹᱰᱤ ᱵᱟᱝ ᱯᱟᱨᱚᱢ ᱞᱮᱱ ᱛᱚ ᱵᱚᱥ, ᱚᱱᱟᱛᱮ ᱟᱫᱚ ᱟᱞᱮ ᱫᱚ ᱛᱟᱲᱟᱢ ᱛᱮᱞᱮ ᱢᱟᱲᱟᱝ ᱦᱮᱡ ᱮᱱᱟ᱾ ᱟᱨ ᱚᱱᱟ ᱞᱟᱴᱟ ᱦᱟᱱᱟ ᱫᱷᱟᱨᱮ, ᱚᱱᱟ ᱞᱟᱴᱟ ᱦᱟᱱᱟ ᱫᱷᱟᱨᱮ ᱢᱮᱱᱟᱜᱼᱟ ᱵᱚᱥ ᱫᱚ, ᱟᱞᱮ ᱫᱚᱞᱮ ᱢᱟᱲᱟᱝ ᱦᱮᱡ ᱮᱱᱟ᱾ ᱟᱫᱚ ᱥᱮᱴᱮᱨ ᱠᱟᱱᱟᱞᱮ ᱛᱮᱦᱮᱧ ᱫᱚ ᱱᱟᱜ ᱯᱨᱳᱜᱨᱟᱢ ᱛᱟᱵᱚ ᱫᱚ ᱱᱚᱣᱟ ᱫᱚ ᱵᱚᱲᱡᱚᱱᱵᱚᱱᱤ᱾ ᱮᱠᱫᱚᱢ ᱱᱚᱣᱟ ᱥᱩᱨ ᱠᱚᱨᱮ ᱡᱟᱦᱟᱸ ᱛᱤᱱᱟᱹᱜ ᱧᱮᱧᱮᱞᱤᱭᱟᱹ ᱠᱚ ᱢᱮᱱᱟᱜ ᱯᱮᱭᱟ, ᱟᱹᱰᱤ ᱩᱥᱟᱹᱨᱟ ᱦᱤᱡᱩᱜ ᱯᱮ ᱮᱠᱫᱚᱢ᱾ ᱞᱚᱜᱚᱱ ᱵᱚᱱ ᱮᱦᱚᱵᱟ, ᱞᱚᱜᱚᱱ ᱵᱚᱱ ᱡᱟᱛᱨᱟ, ᱯᱩᱨᱟᱹ ᱛᱮᱦᱮᱧ ᱜᱩᱰ ᱜᱩᱰᱟᱵᱚᱱ ᱮᱠᱫᱚᱢ᱾ ᱢᱟ ᱛᱚᱵᱮ, ᱟᱫᱚ ᱡᱟᱹᱥᱛᱤ ᱵᱟᱝ ᱥᱟᱺᱜᱤᱧ ᱠᱟᱛᱮ ᱵᱷᱤᱰᱤᱭᱳ ᱫᱚ ᱱᱟᱜ ᱱᱚᱰᱮ ᱜᱤᱧ ᱢᱩᱪᱟᱹᱫᱮᱜᱼᱟ᱾ ᱥᱟᱱᱟᱢ ᱠᱚᱜᱮ ᱡᱚᱦᱟᱨ᱾